ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱥᱟᱹᱜᱩᱱ ᱫᱟᱨᱟᱢᱮᱫ ᱯᱮᱭᱟᱹᱧ ᱛᱮᱦᱮᱧᱟᱜ ᱪᱤᱠᱤ ᱪᱮᱢᱮᱫ ᱟᱠᱷᱲᱟ ᱨᱮ᱾ ᱛᱮᱦᱮᱧ ᱫᱚᱵᱚᱱ ᱥᱮᱬᱟᱭᱟ ᱜᱟᱹᱦᱞᱟᱹ ᱴᱩᱰᱟᱹᱜ ᱨᱮᱭᱟᱜ ᱞᱟᱜᱟᱛ᱾ ᱜᱟᱹᱦᱞᱟᱹ ᱴᱩᱰᱟᱹᱜ ᱚᱠᱟ ᱠᱚᱨᱮ ᱞᱟᱜᱟᱜᱼᱟ? ᱜᱟᱹᱦᱞᱟᱹ ᱴᱩᱰᱟᱹᱜ ᱫᱚ ᱞᱟᱜᱟᱜᱼᱟ ᱚ, ᱟ, ᱮ ᱟᱨ ᱳ ᱨᱮ᱾ ᱜᱟᱹᱦᱞᱟᱹ ᱴᱩᱰᱟᱹᱜ ᱨᱮᱱᱟᱜ ᱞᱟᱜᱟᱛ ᱠᱟᱛᱮ ᱨᱟᱦᱟ ᱟᱲᱟᱝ ᱪᱤᱠᱤ ᱪᱮᱫ ᱞᱮᱠᱟ ᱟᱲᱟᱝᱚᱜᱼᱟ? ᱜᱟᱹᱦᱞᱟᱹ ᱴᱩᱰᱟᱹᱜ ᱡᱚᱠᱷᱚᱱ ᱨᱟᱦᱟ ᱟᱲᱟᱝ ᱨᱮ ᱞᱟᱜᱟᱛᱚᱜᱼᱟ ᱥᱮ ᱡᱟᱯᱟᱫᱚᱜᱼᱟ, ᱛᱚᱠᱷᱚᱱ ᱫᱚ ᱨᱟᱦᱟ ᱟᱲᱟᱝ ᱫᱚ ᱚᱱᱛᱚᱨ ᱵᱷᱤᱛᱨᱤ ᱠᱷᱚᱱᱟᱜ ᱜᱟᱹᱦᱤᱨ ᱧᱚᱜ ᱢᱟᱪᱷᱟ ᱟᱲᱟᱝᱚᱜᱼᱟ᱾ ᱪᱮᱫ ᱞᱮᱠᱟ? ᱟᱹ, ᱮ, ᱳ, ᱢᱟᱱᱮ ᱚᱱᱛᱚᱨ ᱵᱷᱤᱛᱨᱤ ᱠᱷᱚᱱᱟᱜ ᱜᱟᱹᱦᱤᱨ ᱧᱚᱜ ᱠᱟᱛᱮ, ᱜᱟᱹᱦᱞᱟᱹ ᱧᱚᱜ ᱠᱟᱛᱮ ᱟᱲᱟᱝᱚᱜᱼᱟ᱾ ᱫᱮᱞᱟᱝ ᱛᱟᱦᱞᱮ ᱢᱤᱫ ᱵᱟᱨᱭᱟ ᱟᱹᱲᱟᱹ ᱠᱚᱵᱚᱱ ᱧᱮᱞ ᱞᱮᱜᱮ ᱜᱟᱹᱦᱞᱟᱹ ᱴᱩᱰᱟᱹᱜ ᱞᱟᱜᱟᱛ ᱠᱟᱛᱮ᱾ ᱡᱮᱢᱚᱱ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱨᱟᱹᱭ, ᱫᱟᱹᱞ, ᱫᱟᱹᱭ, ᱥᱟᱹᱞ, ᱰᱟᱹᱨ, ᱱᱟᱹᱭ, ᱦᱟᱹᱨ, ᱢᱟᱹᱭ, ᱫᱟᱹᱲ, ᱨᱟᱹᱲ, ᱥᱟᱹᱨ, ᱥᱟᱹᱛ, ᱞᱟᱹᱭ, ᱠᱟᱹᱭ, ᱯᱟᱹᱲ, ᱞᱟᱹᱯᱟᱹᱭ, ᱥᱟᱹᱜᱟᱹᱭ, ᱯᱟᱹᱭᱞᱟᱹ, ᱢᱟᱹᱭᱞᱟᱹ, ᱜᱟᱹᱰᱭᱟᱹ, ᱫᱟᱹᱣᱲᱟᱹ, ᱞᱟᱹᱱᱟᱹᱭ᱾ ᱟᱨ ᱢᱤᱫ ᱵᱟᱨᱭᱟ ᱮ ᱛᱮ ᱢᱮᱱᱟᱜ ᱱᱚᱝᱠᱟᱱᱟᱜ ᱫᱟᱹᱭᱠᱟᱹ ᱵᱚᱱ ᱧᱮᱞ ᱞᱮᱜᱮ᱾ ᱛᱮᱧ, ᱵᱮᱞ, ᱡᱮᱞ, ᱨᱮᱞ, ᱛᱮᱠᱮ, ᱟᱨᱮᱞ, ᱠᱮᱪᱮᱞ, ᱛᱮᱨᱮᱞ, ᱫᱮᱨᱮᱧ, ᱥᱮᱨᱮᱧ, ᱱᱚᱜᱼᱚ ᱱᱚᱝᱠᱟᱱᱟᱜ ᱮᱢᱟᱱ᱾ ᱟᱨᱚ ᱫᱟᱹᱭᱠᱟᱹ ᱮᱢ ᱜᱟᱱᱚᱜᱼᱟ᱾ ᱛᱟᱦᱞᱮ ᱛᱮᱦᱮᱧ ᱫᱚ ᱤᱱᱟᱹᱜ ᱜᱮᱵᱚᱱ ᱥᱮᱬᱟᱭᱟ᱾ ᱫᱮᱞᱟᱝ ᱢᱤᱫ ᱵᱟᱨ ᱠᱷᱚᱛ ᱯᱟᱲᱦᱟᱣ ᱵᱚᱱ ᱥᱮᱬᱟ ᱞᱮᱜᱮ᱾ ᱛᱟᱞᱟ ᱱᱟᱱᱟ, ᱛᱟᱞᱟ ᱱᱟᱱᱟ, ᱚᱠᱟᱢ ᱪᱟᱞᱟᱜ ᱠᱟᱱ? ᱦᱚᱯᱚᱱ ᱵᱟᱹᱵᱩᱭ ᱥᱟᱦᱮᱵ ᱟᱠᱟᱱ, ᱦᱟᱹᱱᱤᱢ ᱧᱮᱞᱮ ᱠᱷᱟᱱ᱾ ᱯᱩᱥᱤ ᱜᱟᱭᱟᱝ ᱜᱩᱭᱩᱝ ᱢᱮᱱᱟᱭ ᱢᱤᱭᱩᱝ ᱢᱤᱭᱩᱝ, ᱠᱟᱨᱟᱦᱤ ᱨᱮ ᱵᱟᱥᱟᱝ ᱛᱚᱣᱟ ᱜᱷᱟᱱᱮ ᱜᱷᱟᱱᱮᱭ ᱩᱭᱩᱝ᱾ ᱠᱷᱚᱛ ᱵᱚᱱ ᱧᱮᱞ ᱧᱚᱜ ᱞᱮᱜᱮ᱾ ᱯᱟᱧᱪᱮᱛ ᱵᱩᱨᱩ ᱪᱚᱴᱨᱮ ᱦᱟᱹᱲᱩᱭ ᱨᱩᱣᱟᱹᱜ ᱠᱟᱱ ᱟᱠᱟᱞ ᱥᱟᱠᱟᱞ, ᱥᱚᱜᱚᱫ ᱨᱚᱜᱚ ᱵᱚᱜᱚ ᱨᱟᱱᱮ ᱯᱟᱸᱡᱟᱭ, ᱪᱮᱢᱮᱝ ᱞᱮᱢᱮᱝ ᱞᱮᱢᱮᱝ ᱨᱟᱱᱮ ᱨᱤᱫᱟ, ᱦᱚᱨᱚ ᱛᱷᱚᱨᱚ ᱵᱚᱠᱚ ᱨᱟᱱᱮ ᱞᱟᱜᱟᱣ᱾ ᱛᱳᱭᱳ ᱫᱚ ᱛᱤ ᱛᱩᱱᱩᱢ, ᱨᱩᱸᱰᱟᱹ ᱫᱚ ᱥᱩᱱᱩᱢ ᱯᱟᱸᱡᱟ, ᱵᱩᱨᱩ ᱞᱩᱠᱩᱭ ᱛᱮᱠᱤᱱ ᱡᱷᱟᱲᱮ ᱠᱟᱱᱟ᱾ ᱢᱟ ᱛᱟᱦᱞᱮ ᱛᱮᱦᱮᱧᱟᱜ ᱪᱤᱠᱤ ᱪᱮᱢᱮᱫ ᱟᱠᱷᱲᱟ ᱫᱚ ᱱᱚᱰᱮ ᱜᱮᱵᱚᱱ ᱢᱩᱪᱟᱹᱫ ᱞᱮᱜᱮ᱾ ᱫᱟᱨᱟᱭ ᱠᱟᱱ ᱮᱯᱤᱥᱳᱰ ᱨᱮ ᱟᱨᱚ ᱱᱚᱝᱠᱟ ᱜᱮᱵᱚᱱ ᱧᱟᱯᱟᱢᱟ᱾ ᱛᱤᱦᱤᱧ ᱫᱚ ᱛᱟᱦᱞᱮ ᱱᱚᱝᱠᱟ ᱜᱮ᱾ ᱡᱚᱛᱚ ᱠᱚᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱯᱩᱭᱞᱟᱹ ᱯᱮ ᱧᱮᱞᱮᱫ ᱠᱟᱱᱟ ᱪᱮᱱᱮᱞ, ᱩᱱᱠᱩ ᱴᱷᱮᱱ ᱵᱟᱨ ᱵᱤᱥᱮᱥ ᱱᱮᱦᱚᱨ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱵᱮᱞ ᱟᱭᱠᱚᱱ ᱫᱟᱵᱟᱣ ᱛᱟᱵᱚᱱ ᱯᱮ ᱟᱨ ᱪᱤᱠᱤ ᱪᱮᱢᱮᱫ ᱨᱮᱱᱟᱜ ᱞᱟᱦᱟ ᱥᱮᱫ ᱵᱚᱱ ᱤᱫᱤᱭᱟ᱾ ᱛᱟᱦᱞᱮ ᱤᱧ ᱯᱟᱦᱴᱟ ᱴᱷᱮᱱ ᱠᱷᱚᱱ ᱡᱚᱦᱟᱨ᱾